ᱵᱟᱨᱛᱷᱰᱮ ᱠᱮᱠ ᱨᱮᱰᱤ ᱠᱟᱱᱟ, ᱵᱟᱨᱛᱷᱰᱮ ᱠᱮᱠ, ᱛᱤᱱ ᱴᱷᱚ ᱜᱩᱞᱟᱵ ᱢᱮᱱᱟᱜᱼᱟ᱾ ᱱᱤᱛᱚᱜ ᱫᱚᱞᱮ ᱪᱟᱞᱟᱜ ᱠᱟᱱᱟ ᱪᱟᱱᱰᱤᱞ ᱰᱮᱢ ᱥᱮᱱ ᱫᱟᱬᱟᱱ᱾ ᱟᱞᱮ ᱪᱷᱳᱴᱩ ᱛᱟᱞᱮ ᱨᱮᱰᱤ ᱠᱟᱱᱟ᱾ ᱦᱮᱸ ᱪᱷᱳᱴᱩ? ᱴᱤᱠᱤᱴ ᱠᱟᱱᱟ 50 ᱴᱟᱠᱟ᱾ ᱟᱞᱮ ᱪᱷᱳᱴᱩ ᱱᱤᱛᱚᱜ ᱫᱮᱡᱚᱜ ᱠᱟᱱᱟᱭ ᱜᱟᱹᱰᱤ ᱨᱮ᱾ ᱪᱚᱞᱚ, ᱪᱮᱫ ᱜᱟᱹᱰᱤ? ᱱᱤᱛᱚᱜ ᱟᱞᱮ ᱞᱮ ᱦᱮᱡ ᱟᱠᱟᱱᱟ ᱜᱤᱨᱤᱫᱷᱟᱨᱤ᱾ ᱱᱤᱛᱚᱝ ᱞᱮ ᱡᱚᱢᱟ ᱟᱨ ᱚᱲᱟᱜ ᱞᱮ ᱪᱟᱞᱟᱜᱼᱟ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱭᱵᱤ ᱠᱷᱚᱱ᱾ ᱱᱚᱰᱮ ᱨᱮᱜᱮ ᱢᱮᱱᱟᱜ ᱞᱮᱭᱟ ᱱᱤᱛᱚᱜ᱾ ᱱᱚᱰᱮ ᱨᱮᱭᱟᱲ ᱯᱷᱨᱮᱥ ᱵᱟᱲᱟ ᱠᱟᱛᱮ ᱪᱟᱞᱟᱜ ᱟᱞᱮ ᱱᱟᱦᱟᱜ ᱚᱲᱟᱜ ᱥᱮᱫ᱾ ᱵᱟᱞᱠᱚᱱᱤ ᱨᱮ ᱢᱤᱱᱟᱹᱧᱟ ᱤᱧ᱾ ᱚᱱᱛᱮ ᱵᱟᱦᱨᱮ ᱨᱮᱱᱟᱜ ᱥᱤᱱ, ᱟᱞᱮ ᱜᱟᱹᱰᱤ ᱦᱟᱱᱮ ᱦᱟᱸᱰᱮ ᱢᱮᱱᱟᱜᱼᱟ, ᱟᱨ ᱜᱟᱹᱰᱤ ᱠᱚᱠᱚ ᱟᱹᱨᱩᱵᱮᱫᱼᱟ᱾ ᱴᱷᱤᱠ ᱜᱮᱭᱟ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ ᱟᱨ ᱧᱮᱞᱟᱵᱚᱱ ᱛᱮᱦᱮᱧ ᱚᱠᱟ ᱚᱠᱟ ᱵᱚᱱ ᱪᱟᱞᱟᱜ ᱠᱟᱱᱟ ᱱᱟᱦᱟᱜ᱾ ᱛᱮᱦᱮᱧ ᱫᱚ ᱠᱟᱱᱟ ᱱᱤᱭᱩ ᱤᱭᱟᱨ, 1 ᱡᱟᱱᱩᱣᱟᱨᱤ᱾ ᱟᱞᱮ ᱜᱤᱨᱤᱫᱷᱟᱨᱤ ᱦᱳᱴᱮᱞ, ᱟᱨ ᱛᱮᱦᱮᱧ ᱫᱚ ᱛᱷᱚᱲᱟ ᱥᱚᱢᱚᱭ ᱵᱟᱨᱛᱷᱰᱮ, ᱟᱞᱮ ᱵᱟᱞᱮ ᱵᱟᱲᱟᱭ ᱛᱟᱦᱮᱸᱫ, ᱤᱧ ᱵᱟᱹᱧ ᱵᱟᱲᱟᱭ ᱛᱟᱦᱮᱸᱫ, ᱛᱚ ᱟᱭᱩ ᱜᱮ ᱵᱟᱲᱟᱭ ᱜᱮ, ᱛᱚ ᱠᱟᱹᱴᱤᱡ ᱵᱟᱨᱛᱷᱰᱮ ᱥᱮᱞᱤᱵᱨᱮᱴ ᱟᱵᱚᱱ᱾ ᱥᱚᱢᱚᱭ ᱢᱮᱱᱟᱭ ᱱᱚᱛᱮ ᱨᱮ, ᱪᱩᱯᱪᱟᱯ ᱫᱩᱲᱩᱵ ᱟᱠᱟᱱᱟᱭ᱾ ᱠᱮᱠ ᱠᱟᱴᱟᱭ ᱟᱵᱚᱱ ᱱᱟᱦᱟᱜ ᱱᱩᱭᱟᱜ᱾ ᱠᱮᱠ ᱠᱚ ᱡᱚᱛᱚ ᱚᱱᱛᱮ ᱨᱮ ᱨᱮᱰᱤ ᱢᱮᱱᱟᱜᱼᱟ ᱱᱟᱦᱟᱜ᱾ ᱴᱷᱤᱠ ᱜᱮᱭᱟ ᱛᱚᱵᱮ, ᱵᱟᱨᱛᱷᱰᱮ ᱥᱮᱞᱤᱵᱨᱮᱴ ᱟᱵᱚᱱ ᱥᱚᱢᱚᱭ᱾ इस साइड में। ᱢᱟᱥ ᱴᱟᱭᱤᱯ ᱨᱮ ᱦᱩᱭᱩᱜ ᱠᱟᱱᱟ ᱵᱟᱨᱛᱷᱰᱮ ᱥᱮᱞᱤᱵᱨᱮᱥᱚᱱ᱾ ᱦᱮᱯᱤ ᱵᱟᱨᱛᱷᱰᱮ ᱥᱚᱢᱚᱭ᱾ The next day. Hello guys, ᱡᱚᱦᱟᱨ ᱜᱮ᱾ ᱨᱩᱴᱤ ᱵᱮᱱᱟᱣᱮᱫ ᱪᱷᱳᱴᱩ᱾ ᱱᱤᱛᱚᱜ ᱫᱚᱞᱮ ᱪᱟᱞᱟᱜ ᱠᱟᱱᱟ ᱪᱟᱱᱰᱤᱞ ᱰᱮᱢ ᱥᱮᱱ ᱫᱟᱬᱟᱱ᱾ ᱟᱞᱮ ᱪᱷᱳᱴᱩ ᱛᱟᱞᱮ ᱨᱮᱰᱤ ᱠᱟᱱᱟ᱾ ᱦᱮᱸ ᱪᱷᱳᱴᱩ? ᱪᱷᱳᱴᱩ᱾ ᱦᱮᱸ᱾ ᱦᱟᱭ ᱜᱟᱭᱥ, ᱡᱚᱦᱟᱨ ᱜᱮ᱾ ᱟᱞᱮ ᱪᱮᱥᱴᱟ ᱡᱚᱛᱚ ᱪᱮᱫ ᱟᱠᱟᱱᱟ᱾ ᱦᱟᱭ ᱜᱟᱭᱤᱥ, ᱥᱟᱱᱟᱢ ᱠᱚ ᱡᱚᱦᱟᱨ ᱜᱮ᱾ ᱟᱨ ᱪᱚᱞᱚ ᱛᱚᱵᱮ ᱪᱟᱱᱰᱤᱞ ᱰᱮᱢ ᱥᱮᱱ ᱵᱚ ᱪᱟᱞᱟᱜᱼᱟ ᱫᱟᱬᱟᱱ᱾ ᱧᱮᱞᱟᱵᱚᱱ ᱛᱮᱦᱮᱧᱟᱜ ᱵᱷᱤᱲ ᱪᱮᱫ ᱞᱮᱠᱟ ᱢᱮᱱᱟᱜᱼᱟ᱾ ᱱᱤᱭᱟᱹ ᱨᱮᱰᱤ ᱠᱟᱱᱟ ᱯᱩᱨᱟᱹ ᱡᱷᱚᱨᱟ ᱡᱷᱚᱠᱠᱚᱲ ᱟᱛᱮ᱾ ᱵᱚᱨᱳᱯᱞᱟᱥ ᱞᱟᱜᱟᱣ ᱢᱮ, ᱵᱷᱮᱥᱞᱤᱱ ᱠᱟᱹᱴᱤᱡ ᱛᱚᱛᱱᱚ ᱠᱚᱨᱮ ᱯᱟᱲᱟᱣᱚᱜ ᱠᱟᱱᱟ᱾ ᱪᱚᱞᱚ ᱛᱚᱵᱮ᱾ ᱱᱚᱜᱼᱚᱭ ᱵᱟᱭᱤᱠ ᱛᱟᱞᱮ ᱨᱮᱰᱤ ᱠᱟᱱᱟ ᱪᱟᱞᱟᱜ ᱞᱟᱹᱜᱤᱫ, ᱵᱟᱭᱤᱠ ᱛᱮᱜᱮ ᱞᱮ ᱪᱟᱞᱟᱜᱼᱟ᱾ ᱦᱚᱨᱴᱟ᱾ ᱥᱮᱴᱮᱨ ᱮᱱᱟᱞᱮ ᱱᱤᱛᱚᱜ ᱫᱚ ᱪᱟᱱᱰᱤᱞ ᱰᱮᱢ᱾ ᱜᱟᱹᱰᱤ ᱚᱱᱛᱮ ᱨᱮ ᱯᱟᱨᱠ ᱠᱟᱫᱟ ᱞᱮ᱾ ᱱᱚᱝᱠᱟ ᱢᱮᱱᱟᱜᱼᱟ ᱵᱷᱤᱲ, ᱯᱩᱨᱟᱹ ᱵᱷᱤᱲ ᱢᱮᱱᱟᱜᱼᱟ᱾ ᱵᱷᱤᱛᱤᱨ ᱵᱟᱠᱚ ᱵᱚᱞᱚ ᱦᱚᱪᱚᱜ ᱠᱟᱱ, ᱛᱚ ᱟᱞᱮ ᱫᱚ ᱵᱚᱞᱚᱭᱮᱱ ᱜᱮᱭᱟᱞᱮ᱾ ᱯᱟᱹᱦᱤᱞ ᱚᱱᱠᱟ ᱡᱮ ᱵᱚᱞᱚᱜ ᱠᱟᱱ ᱛᱟᱦᱮᱸᱫ ᱠᱚ ᱚᱱᱟ ᱦᱚᱨ ᱨᱮ, ᱚᱱᱟ ᱢᱟᱲᱟᱝ ᱥᱮᱱ ᱧᱮᱞ ᱞᱟᱹᱜᱤᱫ, ᱱᱮᱛᱟᱨ ᱫᱚ ᱵᱟᱠᱚ ᱵᱚᱞᱚ ᱦᱚᱪᱚᱭᱮᱫ ᱠᱚᱣᱟ, ᱵᱚᱱᱫ ᱢᱮᱱᱟᱜᱼᱟ᱾ ᱛᱚ ᱪᱚᱞᱚ ᱛᱚᱵᱮ ᱧᱮᱞᱟᱵᱚᱱ, ᱟᱨ ᱞᱟᱛᱟᱨ ᱥᱮᱱ ᱵᱚᱱ ᱟᱬᱜᱚᱱᱟ, ᱵᱳᱴᱤᱝ ᱥᱟᱭᱤᱰ ᱧᱮᱞᱟᱵᱚᱱ ᱪᱮᱫ ᱞᱮᱠᱟ ᱵᱷᱤᱲ ᱢᱮᱱᱟᱜᱼᱟ᱾ ᱫᱚᱠᱟᱱ ᱠᱚ ᱞᱟᱜᱟᱣ ᱠᱟᱱᱟ ᱱᱚᱛᱮ, ᱠᱷᱤᱞᱳᱱᱟ ᱫᱚᱠᱟᱱ ᱠᱚ, ᱯᱩᱨᱟᱹ ᱵᱷᱤᱲ᱾ ᱯᱩᱨᱟᱹ ᱰᱳᱥᱟ ᱵᱮᱱᱟᱜ ᱠᱟᱱᱟ ᱱᱚᱰᱮ᱾ ᱦᱮᱞᱳ᱾ ᱦᱮᱸ, ᱦᱮᱞᱳ᱾ ᱢᱟᱲᱟᱝ ᱥᱮᱫ ᱨᱮ ᱯᱩᱨᱟᱹ ᱵᱳᱴᱤᱝ ᱪᱟᱞᱟᱜ ᱠᱟᱱᱟ, ᱯᱩᱨᱟᱹ ᱦᱚᱲ ᱠᱚ ᱦᱮᱡ ᱟᱠᱟᱱᱟ ᱱᱚᱛᱮ᱾ ᱚᱱᱟ ᱜᱟᱹᱰᱤ ᱨᱮ ᱪᱷᱳᱴᱳ ᱠᱟᱛᱮ ᱫᱮᱡᱚᱜ ᱦᱩᱭᱩᱜᱼᱟ ᱠᱟᱹᱴᱤᱡ᱾ ᱫᱮᱡᱚᱜ? ᱚᱠᱟ ᱜᱟᱹᱰᱤᱴᱟᱜ? ᱫᱮᱞᱟ᱾ ᱚᱠᱟ ᱜᱟᱹᱰᱤᱴᱟᱜ? ᱚᱠᱟᱨᱮ ᱫᱮᱡᱚᱜ ᱟᱢ? ᱚᱱᱟᱴᱟᱜ ᱨᱮ? ᱟᱪᱪᱷᱟ, ᱛᱚᱵᱮ ᱫᱮᱡᱚᱜ ᱢᱮ᱾ ᱴᱤᱠᱤᱴ ᱠᱟᱱᱟ 50 ᱴᱟᱠᱟ᱾ ᱟᱞᱮ ᱪᱷᱳᱴᱳ ᱱᱤᱛᱚᱜ ᱫᱮᱡᱚᱜ ᱠᱟᱱᱟᱭ ᱜᱟᱹᱰᱤ ᱨᱮ᱾ ᱪᱚᱞᱚ, ᱪᱮᱫ ᱜᱟᱹᱰᱤ ᱠᱟᱱᱟ? ᱛᱷᱟᱨ ᱜᱟᱹᱰᱤ᱾ ᱫᱩᱲᱩᱵ ᱫᱟᱲᱮᱭᱟᱜ ᱠᱟᱱᱟᱭ ᱥᱮ ᱵᱟᱝ ᱪᱷᱳᱴᱳ ᱛᱟᱞᱮ? ᱫᱩᱲᱩᱵ ᱮᱱᱟᱢ? ᱯᱩᱨᱟᱹ ᱵᱟᱭ ᱪᱟᱞᱟᱜ ᱠᱟᱱᱟ ᱫᱚ᱾ ᱦᱮᱭ᱾ ᱮ ᱡᱮᱴᱩ, ᱵᱚᱛᱚᱨ ᱵᱩᱡᱷᱟᱹᱜ ᱠᱟᱱᱟ ᱭᱟ? ᱦᱮᱸ, ᱵᱚᱛᱚᱨ ᱵᱩᱡᱷᱟᱹᱜ ᱠᱟᱱᱟ ᱥᱮ? ᱟᱞᱮ ᱪᱷᱳᱴᱳ ᱯᱩᱨᱟᱹ ᱠᱷᱩᱥ ᱨᱮ ᱢᱮᱱᱟᱭ ᱜᱟᱹᱰᱤ ᱨᱮ ᱫᱮᱡ ᱠᱟᱛᱮ, ᱛᱷᱟᱨ ᱜᱟᱹᱰᱤ ᱨᱮ ᱫᱮᱡ ᱠᱟᱛᱮ᱾ ᱦᱮᱸ᱾ ᱮᱭ, ᱮ ᱢᱟᱭᱟ, ᱚᱠᱟᱛᱮᱢ ᱪᱟᱞᱟᱜᱼᱟ? ᱠᱩᱴᱟᱹᱭ ᱫᱚ᱾ ᱦᱩᱭᱱᱟ, ᱦᱮᱸ? ᱟᱬᱜᱚᱱ ᱢᱮ, ᱟᱬᱜᱚᱱ ᱢᱮ᱾ ᱪᱮᱫ ᱞᱮᱠᱟ ᱵᱩᱡᱷᱟᱹᱣ ᱠᱮᱫᱟᱢ ᱜᱟᱹᱰᱤ ᱨᱮ ᱫᱮᱡ ᱠᱟᱛᱮ? ᱦᱮᱸᱭᱟ, ᱪᱮᱫ ᱞᱮᱠᱟ ᱵᱩᱡᱷᱟᱹᱣ ᱠᱮᱫᱟᱢ? ᱟᱨᱚ ᱫᱮᱡᱚᱜ ᱟᱢ? ᱦᱮᱸ, ᱟᱨᱚ ᱫᱮᱡᱚᱜ ᱟᱢ? ᱯᱚᱨᱮ ᱵᱚ ᱫᱮᱡᱚᱜᱼᱟ ᱱᱟᱦᱟᱜ, ᱦᱮᱸ? ᱜᱤᱫᱽᱨᱟᱹ ᱠᱚ ᱠᱷᱮᱞ ᱞᱟᱹᱜᱤᱫ ᱱᱚᱛᱮ ᱨᱮ ᱢᱮᱱᱟᱜᱼᱟ, ᱫᱟᱜ ᱨᱮ ᱵᱳᱴᱤᱝ ᱩᱴᱤᱝ ᱞᱟᱹᱜᱤᱫ᱾ ᱟᱨ ᱚᱱᱛᱮ ᱨᱮ ᱢᱮᱱᱟᱜᱼᱟ, ᱱᱚᱛᱮ ᱫᱚ ᱜᱤᱫᱽᱨᱟᱹ ᱠᱚᱣᱟᱜ ᱠᱷᱮᱞ ᱞᱟᱹᱜᱤᱫ ᱜᱮ ᱢᱮᱱᱟᱜᱼᱟ᱾ ᱱᱚᱛᱮ ᱨᱮ ᱯᱤᱠᱱᱤᱠ ᱩᱠᱱᱤᱠ ᱦᱩᱭᱩᱜ ᱠᱟᱱᱟ, ᱛᱚ ᱟᱵᱚ ᱵᱚ ᱪᱟᱞᱟᱜᱼᱟ ᱱᱚᱛᱮ᱾ ᱱᱤᱛᱚᱜ ᱱᱚᱛᱮ ᱞᱮ ᱪᱟᱞᱟᱜ ᱠᱟᱱᱟ ᱵᱩᱨᱩ ᱥᱮᱱ᱾ ᱵᱩᱨᱩ ᱢᱟᱱᱮ ᱢᱟᱲᱟᱝ ᱥᱮᱱ ᱨᱮ ᱟᱨᱚ ᱢᱮᱱᱟᱜᱼᱟ ᱚᱱᱛᱮ ᱨᱮ ᱵᱳᱴᱤᱝ, ᱚᱱᱛᱮ ᱞᱮ ᱪᱟᱞᱟᱜᱼᱟ᱾ ᱱᱚᱛᱮ ᱫᱚ ᱵᱷᱤᱲ ᱜᱮᱭᱟ᱾ ᱱᱚᱣᱟ ᱠᱚᱨᱮ ᱦᱚᱸ ᱫᱚᱠᱟᱱ ᱠᱚ ᱞᱟᱜᱟᱣ ᱟᱠᱟᱫ᱾ ᱟᱞᱮ ᱪᱷᱳᱴᱳ ᱯᱩᱨᱟᱹᱭ ᱛᱟᱲᱟᱢ ᱟᱠᱟᱫ ᱮᱠᱞᱟ ᱜᱮ᱾ ᱪᱚᱞᱚ ᱛᱚᱵᱮ ᱢᱟᱲᱟᱝ ᱥᱮᱱ ᱵᱚ ᱪᱟᱞᱟᱜᱼᱟ᱾ ᱱᱚᱛᱮ ᱨᱮ ᱠᱟᱹᱴᱤᱡ ᱫᱩᱲᱩᱵ ᱟᱠᱟᱱᱟᱞᱮ, ᱡᱤᱨᱟᱹᱜ ᱠᱟᱱᱟᱞᱮ᱾ हेलो। इधर देखिए ना मैडम, क्या नाम है आपका? ᱠᱚᱭᱚᱜ ᱢᱮ ᱠᱟᱹᱴᱤᱡ, ᱵᱟᱨ ᱠᱟᱛᱷᱟ ᱨᱚᱲ ᱢᱮ ᱟᱢ ᱦᱚᱸ᱾ ᱪᱮᱫ ᱞᱮᱠᱟᱢ ᱵᱩᱡᱷᱟᱹᱣ ᱠᱮᱫ ᱛᱚᱵᱮ ᱰᱮᱢ ᱦᱮᱡ ᱠᱟᱛᱮ? ᱵᱳᱴᱤᱝ ᱟᱵᱚᱱ ᱥᱮ? ᱦᱮᱸ? ᱟᱨᱮ, ᱮ ᱪᱮᱴᱩ, ᱚᱱᱟ ᱨᱮ ᱫᱮᱡᱚᱜ ᱟᱢ, ᱚᱱᱟ ᱨᱮ? ᱦᱮᱸ᱾ ᱟᱞᱮ ᱪᱮᱴᱩ ᱫᱚ ᱯᱩᱨᱟᱹ ᱫᱮᱡᱚᱜ ᱥᱟᱱᱟ᱾ ᱱᱤᱛᱚᱜ ᱫᱚ ᱠᱟᱹᱴᱤᱡ ᱡᱷᱟᱞᱢᱩᱲᱤ ᱠᱚᱞᱮ ᱡᱚᱢᱮᱫᱼᱟ ᱟᱨ ᱟᱞᱮ ᱪᱮᱴᱩ ᱠᱮᱠ ᱠᱚ ᱡᱚᱢᱮᱫᱼᱟ᱾ ᱱᱚᱛᱮ ᱫᱚ ᱫᱟᱬᱟ ᱦᱩᱭᱱᱟ, ᱱᱤᱛᱚᱜ ᱪᱟᱞᱟᱜ ᱟᱵᱚᱱ ᱪᱮᱛᱟᱱ ᱥᱮᱫ᱾ ᱵᱷᱤᱲ ᱫᱚ ᱵᱷᱟᱹᱞᱤ ᱜᱮ ᱢᱮᱱᱟᱜᱼᱟ᱾ ᱛᱮᱦᱮᱧ ᱦᱚᱸ ᱛᱚ ᱛᱟᱦᱮᱱ ᱜᱮᱭᱟ ᱱᱟᱜ ᱠᱤᱪᱷᱩ ᱫᱤᱱ ᱵᱷᱤᱲ ᱠᱚ᱾ ᱯᱩᱨᱟᱹ ᱢᱟᱲᱟᱝ ᱥᱮᱱ ᱯᱩᱨᱟᱹ ᱵᱷᱤᱲ᱾ ᱫᱚᱠᱟᱱ ᱨᱮ ᱠᱟᱹᱴᱤᱡ ᱥᱟᱢᱟᱱ ᱠᱚᱞᱮ ᱦᱟᱛᱟᱣᱟ, ᱧᱮᱞ ᱟᱞᱮ ᱪᱮᱫ ᱠᱚ ᱢᱮᱱᱟᱜᱼᱟ᱾ ᱨᱮᱦᱟᱱ ᱛᱤᱠᱤᱱ ᱠᱤᱱ ᱦᱮᱡ ᱮᱱᱟ ᱱᱤᱛᱚᱜ᱾ ᱮ ᱨᱮᱦᱟᱱ᱾ ᱦᱟᱭ᱾ ᱦᱟᱭ ᱢᱮ ᱢᱟᱥᱮ᱾ ᱢᱟᱥᱮ᱾ ᱟᱨ ᱢᱟᱱᱥᱤᱝ ᱱᱟ ᱦᱤᱡᱩᱜ ᱠᱟᱱᱟ ᱤᱱᱟᱹᱜ᱾ ᱵᱳᱴᱤᱝ ᱪᱟᱞᱟᱜ ᱠᱟᱱᱟ ᱱᱚᱛᱮ ᱨᱮ᱾ ᱱᱤᱛᱚᱜ ᱦᱮᱡ ᱮᱱᱟᱞᱮ ᱟᱨᱚ ᱢᱤᱫ ᱫᱷᱟᱣ ᱚᱱᱛᱮ ᱜᱮ, ᱡᱟᱦᱟᱸ ᱥᱮᱫ ᱞᱮ ᱦᱮᱡ ᱞᱮᱱᱟ ᱚᱱᱛᱮ ᱜᱮ᱾ ᱱᱤᱛᱚᱜ ᱫᱚ ᱱᱚᱛᱮ ᱞᱮ ᱦᱮᱡ ᱟᱠᱟᱱᱟ, ᱢᱟᱱᱥᱤᱝ ᱛᱤᱠᱤᱱ ᱦᱮᱡ ᱮᱱᱟᱠᱤᱱ ᱥᱮ, ᱛᱚ ᱮᱱᱠᱷᱟᱱ ᱟᱨᱚ ᱞᱮ ᱦᱮᱡ ᱮᱱᱟ ᱠᱮᱡᱽ ᱥᱟᱭᱤᱰ᱾ ᱛᱚ ᱠᱮᱡᱽ ᱠᱚ ᱢᱮᱱᱟᱜᱼᱟ, ᱚᱱᱟ ᱠᱚᱨᱮ ᱦᱟᱹᱠᱩ ᱠᱚ ᱪᱟᱥ ᱠᱚᱣᱟ᱾ ᱟᱨ ᱫᱟᱬᱟ ᱵᱟᱲᱟ ᱞᱟᱹᱜᱤᱫ ᱦᱚᱨ ᱠᱚ ᱢᱮᱱᱟᱜᱼᱟ, ᱵᱮᱱᱟᱣ ᱟᱠᱟᱫ ᱠᱚ ᱚᱱᱟ ᱠᱚ᱾ ᱱᱚᱜᱼᱚ ᱱᱚᱝᱠᱟ᱾ ᱪᱚᱞᱚ ᱛᱚᱵᱮ᱾ ᱱᱚᱣᱟ ᱥᱟᱭᱤᱰ ᱠᱷᱚᱱ ᱵᱮᱥ ᱵᱷᱤᱭᱩ ᱦᱤᱡᱩᱜ ᱠᱟᱱᱟ᱾ ᱱᱚᱛᱮ ᱠᱷᱚᱱ ᱵᱮᱥ ᱧᱮᱞᱚᱜ ᱠᱟᱱᱟ᱾ ᱵᱳᱴᱤᱝ ᱠᱚ ᱪᱟᱞᱟᱜ ᱠᱟᱱᱟ, ᱵᱳᱴ ᱠᱚ ᱪᱟᱞᱟᱣᱮᱫᱼᱟ ᱠᱚ᱾ ᱟᱨ ᱱᱚᱛᱮ ᱨᱮ ᱜᱮᱴ ᱴᱟᱜ ᱢᱮᱱᱟᱜᱼᱟ, ᱚᱱᱛᱮ ᱨᱮ ᱥᱟᱱᱥᱮᱴ ᱦᱩᱭᱩᱜ ᱠᱟᱱᱟ ᱱᱚᱣᱟ ᱥᱟᱭᱤᱰ ᱨᱮ᱾ ᱚᱱᱠᱟ ᱜᱮ ᱛᱟᱦᱮᱸ ᱞᱮᱱᱟ ᱪᱟᱱᱰᱤᱞ ᱰᱮᱢ ᱨᱮᱱᱟᱜ ᱥᱤᱱ᱾ ᱛᱚ ᱱᱤᱛᱚᱜ ᱪᱮᱛᱟᱱ ᱥᱮᱫ ᱞᱮ ᱪᱟᱞᱟᱜᱼᱟ᱾ ᱰᱷᱮᱨ ᱞᱮ ᱫᱟᱬᱟ ᱠᱮᱫᱟ, ᱞᱟᱸᱜᱟᱭᱮᱱᱟᱞᱮ᱾ ᱵᱟᱨ ᱫᱷᱟᱣ, ᱵᱟᱨ ᱫᱷᱟᱣ, ᱰᱚᱵᱚᱞ ᱰᱚᱵᱚᱞ ᱴᱨᱤᱯ ᱦᱩᱭᱱᱟ᱾ ᱱᱚᱣᱟ ᱧᱩᱛᱩᱢ ᱫᱚ ᱵᱟᱹᱧ ᱵᱟᱲᱟᱭᱟ ᱪᱮᱫ ᱪᱚᱝ ᱠᱟᱱᱟ᱾ ᱜᱤᱫᱽᱨᱟᱹ ᱠᱤᱱ ᱠᱟᱹᱴᱤᱡ ᱫᱮᱡ ᱵᱟᱹᱠᱤᱱ ᱫᱟᱲᱮᱭᱟᱜ ᱠᱟᱱᱟ ᱱᱩᱠᱤᱱ ᱫᱚ᱾ ᱮ ᱪᱤᱴᱩ, ᱢᱟ ᱫᱮᱡᱚᱜ ᱢᱮ ᱦᱟᱸᱰᱮ, ᱫᱮᱡᱚᱜ ᱢᱮ, ᱫᱮᱡᱚᱜ ᱢᱮ ᱦᱟᱸᱰᱮ᱾ ᱚᱱᱟ ᱵᱟᱵᱮᱨ ᱨᱮ ᱥᱟᱵᱚᱜ ᱢᱮ᱾ ᱫᱮᱡ ᱵᱟᱹᱠᱤᱱ ᱫᱟᱲᱮᱭᱟᱜ ᱠᱟᱱᱟ᱾ ᱛᱚ ᱨᱮᱦᱟᱱ ᱱᱤᱛᱚᱜ ᱪᱷᱚᱞᱠᱟᱜ ᱠᱟᱱᱟᱭ᱾ ᱦᱤᱡᱩᱜ ᱢᱮ, ᱦᱤᱡᱩᱜ ᱢᱮ᱾ ᱜᱮᱰᱮ, ᱜᱮᱰᱮ, ᱜᱮᱰᱮ᱾ ᱦᱩᱭᱱᱟ᱾ ᱚᱸᱰᱮ ᱥᱟᱵ ᱥᱟᱵ ᱛᱮ ᱫᱮᱡᱚᱜ ᱢᱮ, ᱥᱟᱵ ᱥᱟᱵ ᱛᱮ ᱫᱮᱡᱚᱜ ᱢᱮ᱾ ᱫᱮᱡ ᱫᱟᱲᱮᱭᱟᱜᱼᱟᱭ ᱤᱱᱟᱹ ᱫᱚ᱾ ᱚᱸᱰᱮ ᱥᱟᱵᱚᱜ ᱢᱮ, ᱦᱟᱸᱰᱮ, ᱦᱮᱸ, ᱦᱟᱸᱰᱮ ᱪᱚᱴ ᱨᱮ ᱥᱟᱵᱚᱜ ᱢᱮ, ᱦᱮᱸ, ᱥᱟᱵᱚᱜ ᱢᱮ, ᱟᱨᱚ ᱦᱟᱸᱰᱮ, ᱟᱨᱚ ᱦᱟᱸᱰᱮ᱾ ᱦᱳᱭ᱾ ᱱᱚᱣᱟ ᱨᱮ, ᱱᱚᱣᱟ ᱨᱮ, ᱪᱤᱴᱩ, ᱱᱚᱣᱟ ᱨᱮ᱾ ᱦᱮᱸ, ᱱᱩᱭ ᱵᱚᱛᱚᱨᱚᱜ ᱠᱟᱱᱟᱭ ᱪᱤᱴᱩᱴᱟ᱾ ᱦᱟᱹᱱᱤ ᱟᱨᱚ ᱧᱩᱨ ᱮᱱᱟᱭ᱾ ᱫᱮᱡ ᱟᱠᱟᱱᱟᱭ, ᱜᱷᱚᱥ ᱜᱷᱚᱥᱤᱜᱼᱟᱭ᱾ ᱠᱟᱴᱟ, ᱠᱟᱴᱟ, ᱠᱟᱴᱟ᱾ ᱫᱮ, ᱟᱨ ᱫᱮ, ᱢᱚᱡᱟ ᱦᱤᱡᱩᱜ ᱠᱟᱱᱟ, ᱢᱚᱡᱟ᱾ ᱱᱤᱛᱚᱜ ᱫᱚ ᱧᱤᱫᱟᱹᱭᱮᱱᱟ ᱟᱨ ᱫᱟᱠᱟ ᱠᱮᱜᱼᱟᱞᱮ, ᱵᱮᱜᱽ ᱠᱚᱞᱮ ᱯᱮᱠᱤᱝ ᱟᱨ ᱪᱷᱩᱴᱟᱹᱣ ᱞᱟᱹᱜᱤᱫ ᱠᱷᱮᱞᱱᱟ ᱠᱚᱞᱮ ᱯᱮᱠᱤᱝ᱾ ᱱᱤᱛᱚᱜ ᱟᱞᱮ ᱞᱮ ᱦᱮᱡ ᱟᱠᱟᱱᱟ ᱜᱤᱨᱤᱫᱷᱟᱨᱤ᱾ ᱱᱤᱛᱚᱝ ᱞᱮ ᱡᱚᱢᱟ ᱟᱨ ᱚᱲᱟᱜ ᱞᱮ ᱪᱟᱞᱟᱜᱼᱟ᱾ ᱯᱟᱯᱚᱲ ᱦᱮᱡ ᱟᱠᱟᱱᱟ, ᱯᱟᱯᱚᱲ ᱟᱨ ᱥᱟᱞᱮᱰ, ᱚᱱᱟ ᱠᱚᱵᱚ ᱡᱚᱢ ᱫᱟᱲᱮᱭᱟᱜᱼᱟ᱾ ᱢᱮᱛᱟᱭ ᱢᱮ, ᱵᱟᱭ ᱢᱮᱱ ᱟᱠᱟᱫ ᱫᱮᱭᱟ᱾ ᱱᱚᱣᱟ ᱤᱧ ᱞᱟᱹᱜᱤᱫ᱾ ᱟᱞᱮ ᱪᱷᱳᱴᱩ ᱫᱮᱡᱚᱜ ᱠᱟᱱᱟ, ᱥᱟᱵᱚᱜ ᱢᱮ ᱵᱟᱱᱟᱨ ᱟᱲᱮ᱾ ᱵᱟᱭ ᱵᱟᱭ ᱛᱮ, ᱵᱟᱭ ᱵᱟᱭ ᱛᱮ᱾ ᱧᱩᱨ ᱟᱞᱚᱢ ᱧᱩᱨᱩᱜᱼᱟ, ᱦᱮᱸ? ᱨᱟᱜᱚᱜ ᱠᱟᱱᱟ᱾ ᱢᱤᱫ ᱦᱚᱲ ᱱᱚᱣᱟ ᱛᱮ, ᱢᱤᱫ ᱦᱚᱲ ᱚᱱᱟ ᱛᱮ᱾ ᱦᱮᱸ, ᱟᱢ ᱚᱱᱟ ᱛᱮ, ᱟᱢ ᱚᱱᱟ ᱛᱮ᱾ ᱱᱤᱛᱚᱜ ᱫᱚ ᱚᱲᱟᱜ ᱞᱮ ᱥᱮᱴᱮᱨ ᱮᱱᱟ, ᱜᱤᱨᱤᱫᱷᱟᱨᱤ ᱠᱚᱨᱮ ᱡᱚᱢ ᱵᱟᱲᱟ ᱠᱟᱛᱮ᱾ ᱟᱨ ᱛᱮᱦᱮᱧᱟᱜ ᱡᱟᱨᱱᱤ ᱱᱚᱝᱠᱟ ᱛᱟᱦᱮᱸ ᱞᱮᱱᱟ, ᱪᱟᱱᱰᱤᱞ ᱰᱮᱢ ᱨᱮᱱᱟᱜ ᱫᱟᱬᱟ ᱠᱮᱫ ᱞᱮ, ᱠᱟᱹᱴᱤᱡ ᱮᱱᱡᱚᱭ ᱵᱟᱲᱟ ᱠᱮᱫ ᱞᱮ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾